ᱟᱨᱮ, ᱱᱚᱝᱠᱟᱱ ᱥᱚᱢᱚᱭ ᱨᱮ ᱚᱠᱚᱭᱟᱜ ᱯᱷᱳᱱ? ᱦᱮᱞᱳ᱾ ᱢᱟᱹᱢᱤ, ᱟᱢ ᱜᱚᱲᱚᱢ ᱠᱩᱲᱤᱭᱟᱜ ᱵᱟᱯᱞᱟ ᱜᱟᱯᱟ ᱱᱟᱦᱟᱜ, ᱟᱨ ᱡᱚᱛᱚ ᱦᱚᱲ ᱜᱮᱯᱮ ᱦᱤᱡᱩᱜᱼᱟ ᱢᱮᱱᱛᱮᱧ ᱢᱮᱱᱮᱜᱼᱟ᱾ ᱵᱟᱯᱞᱟ? ᱦᱳᱭ, ᱦᱳᱭ, ᱡᱚᱛᱚ ᱦᱚᱲ ᱜᱮ ᱱᱟᱦᱟᱜ ᱞᱮ ᱥᱮᱱᱚᱜᱼᱟ ᱱᱚᱣᱟ ᱵᱟᱯᱞᱟ ᱨᱮᱫᱚ᱾ ᱮ ᱜᱳ, ᱟᱸᱡᱚᱢᱮᱜ ᱟᱢ? ᱪᱮᱫ ᱪᱮᱠᱟᱭᱮᱱᱟ? ᱪᱮᱫ ᱮᱢ ᱦᱚᱦᱚᱭᱮᱜᱼᱟ? ᱵᱷᱟᱹᱜᱽᱱᱟᱹ ᱠᱚᱲᱟᱭ ᱯᱷᱳᱱ ᱞᱮᱜᱼᱟ, ᱜᱚᱲᱚᱢ ᱠᱩᱲᱤᱭᱟᱜ ᱵᱟᱯᱞᱟ᱾ ᱟᱫᱚ ᱡᱚᱛᱚ ᱦᱚᱲ ᱜᱮᱵᱚᱱ ᱥᱮᱱᱚᱜᱼᱟ ᱢᱮᱱᱛᱮ ᱢᱮᱱᱮᱜᱼᱟ᱾ ᱟᱪᱪᱷᱟ, ᱱᱚᱣᱟ ᱞᱚᱠᱰᱟᱣᱩᱱ ᱨᱮᱦᱚᱸ ᱵᱟᱯᱞᱟ? ᱟᱨᱦᱚᱸ ᱦᱚᱲ ᱵᱚᱱ ᱡᱟᱣᱨᱟᱜᱼᱟ? ᱦᱳᱭ ᱜᱳ, ᱟᱹᱰᱤ ᱢᱚᱡᱟ ᱵᱩᱡᱷᱟᱹᱜᱼᱟ ᱱᱟᱦᱟᱜ᱾ ᱪᱮᱫ ᱪᱮᱠᱟᱭᱮᱱᱟ ᱵᱟᱹᱦᱩ? ᱟᱭᱳ, ᱵᱟᱯᱞᱟ ᱚᱲᱟᱜ ᱡᱚᱛᱚ ᱜᱮᱵᱚᱱ ᱥᱮᱱᱚᱜᱼᱟ ᱟᱵᱚ ᱫᱚ᱾ ᱟᱸᱡᱚᱢᱮᱜ ᱟᱢ? ᱪᱟᱞᱟᱜ ᱠᱷᱟᱱ ᱫᱚᱵᱚ ᱡᱚᱛᱚ ᱦᱚᱲ ᱢᱟᱥᱠ ᱵᱚᱱ ᱞᱟᱜᱟᱣ ᱠᱟᱜ ᱜᱮᱭᱟ᱾ ᱪᱮᱫ ᱢᱟᱥᱠ? ᱤᱧ ᱫᱚ ᱵᱟᱹᱧ ᱞᱟᱜᱟᱣᱟ᱾ ᱱᱚᱣᱟ ᱤᱧᱟᱜ ᱪᱮᱦᱨᱟ ᱱᱟᱦᱟᱜ ᱮᱥᱮᱫ ᱪᱟᱵᱟ ᱠᱚᱜᱼᱟ ᱛᱟᱹᱧ᱾ ᱟᱢ ᱢᱟ ᱵᱩᱲᱦᱤ ᱪᱟᱵᱟᱭᱮᱱᱟᱢ, ᱟᱨᱦᱚᱸ ᱟᱢᱟᱜ ᱪᱷᱟᱴ ᱜᱮᱛᱟᱢ, ᱪᱮᱨᱦᱟ ᱜᱮᱛᱟᱢ ᱠᱷᱟᱹᱞᱤ ᱪᱟᱵᱟ ᱜᱚᱫᱚᱜ ᱠᱟᱱᱟ᱾ ᱵᱟᱹᱦᱩ, ᱟᱢ ᱟᱞᱚᱢ ᱟᱹᱲᱤᱥᱚᱜᱼᱟ, ᱚᱸᱰᱮ ᱫᱚ ᱟᱹᱰᱤ ᱥᱟᱸᱜᱮ ᱦᱚᱲ ᱠᱚ ᱛᱟᱦᱮᱸ ᱠᱚᱜᱼᱟ, ᱢᱟᱥᱠ ᱫᱚ ᱡᱚᱛᱚ ᱦᱚᱲ ᱜᱮᱵᱚᱱ ᱞᱟᱜᱟᱣ ᱠᱟᱜ ᱜᱮᱭᱟ᱾ ᱟᱨ ᱦᱚᱨᱚᱜ ᱩᱛᱟᱹᱨ ᱢᱮᱜᱮ᱾ ᱴᱷᱤᱠ ᱜᱮᱭᱟ ᱭᱳ, ᱤᱧᱤᱧ ᱦᱚᱨᱚᱜᱟ᱾ ᱦᱟᱯᱮ, ᱦᱟᱯᱮ, ᱛᱤᱸᱜᱩ ᱞᱮᱱ ᱯᱮ ᱚᱸᱰᱮ ᱜᱮ᱾ ᱪᱮᱫ ᱪᱮᱠᱟᱭᱮᱱᱟ? ᱟᱞᱮ ᱫᱚ ᱯᱮᱲᱟ ᱠᱟᱱᱟᱞᱮ ᱟᱨ ᱤᱧ ᱫᱩᱧ ᱟᱡ ᱢᱟᱢᱚ ᱠᱟᱱᱟ᱾ ᱟᱨᱮ, ᱟᱢ ᱫᱚ ᱪᱮᱫ ᱮᱱᱦᱚᱸ ᱟᱢ ᱫᱚ ᱟᱞᱮ ᱫᱚ ᱵᱟᱢ ᱵᱚᱞᱚ ᱦᱚᱪᱚ ᱟᱞᱮᱭᱟ? ᱟᱨᱮ, ᱟᱯᱮ ᱫᱚ ᱪᱮᱫᱟᱜ ᱯᱮ ᱨᱟᱹᱜᱤᱜ ᱠᱟᱱᱟ? ᱤᱧ ᱫᱚ ᱟᱯᱮᱧ ᱪᱮᱠ ᱧᱚᱜ ᱯᱮ ᱞᱟᱹᱜᱤᱫ, ᱟᱯᱮᱭᱟᱜ ᱵᱮᱢᱟᱨ ᱢᱮᱱᱟᱜᱼᱟ ᱪᱮ ᱵᱟᱝᱟ? ᱪᱮᱫ, ᱟᱞᱮ ᱫᱚ ᱵᱮᱢᱟᱨ ᱦᱚᱲ ᱞᱮᱠᱟᱞᱮ ᱧᱮᱞᱚᱜ ᱠᱟᱱᱛᱮ? ᱵᱟᱹᱦᱩ, ᱟᱵᱚ ᱫᱚᱵᱚᱱ ᱪᱮᱠᱟᱯᱚᱜᱼᱟ, ᱵᱤᱯᱤ, ᱥᱩᱜᱟᱨ ᱠᱚ ᱡᱚᱛᱚ ᱵᱚᱱ ᱪᱮᱠᱟᱯᱚᱜᱼᱟ᱾ ᱰᱟᱠᱛᱚᱨ ᱚᱲᱟᱜ ᱨᱮᱫᱚ ᱱᱚᱣᱟ ᱪᱮᱠᱟᱯ ᱞᱟᱹᱜᱤᱫ ᱟᱹᱰᱤ ᱜᱟᱱ ᱴᱟᱠᱟ ᱠᱚ ᱤᱫᱤᱭᱟ, ᱟᱨ ᱱᱚᱰᱮ ᱢᱟ ᱯᱷᱨᱤ ᱛᱮᱜᱮ ᱦᱩᱭᱩᱜᱼᱟ᱾ ᱴᱷᱤᱠ ᱜᱮᱭᱟ ᱭᱳ, ᱫᱮᱞᱟ ᱵᱚᱱ ᱛᱚᱵᱮ ᱵᱚᱱ ᱠᱚᱨᱟᱣ ᱜᱮᱭᱟ᱾ ᱟᱸᱡᱚᱢᱮᱜ ᱟᱢ? ᱢᱟ ᱟᱢ ᱫᱚ ᱪᱮᱠ ᱞᱮᱢᱮ, ᱵᱤᱯᱤ, ᱥᱩᱜᱟᱨ ᱡᱚᱛᱚᱣᱟᱜ᱾ ᱟᱭᱳ ᱵᱩᱰᱷᱤ, ᱱᱚᱰᱮ ᱫᱚ ᱵᱤᱯᱤ ᱥᱩᱜᱟᱨ ᱫᱚ ᱵᱟᱞᱮ ᱪᱮᱠᱮᱜᱼᱟ, ᱱᱚᱰᱮ ᱫᱚ ᱠᱳᱨᱳᱱᱟ ᱵᱷᱟᱭᱨᱟᱥ ᱜᱮᱞᱮ ᱪᱮᱠ ᱧᱚᱜᱮᱜᱼᱟ᱾ ᱦᱩᱭᱮᱱᱟ, ᱫᱮᱞᱟ ᱪᱟᱞᱟᱜ ᱯᱮ᱾ ᱟᱭᱳ, ᱡᱚᱢᱟᱜ ᱧᱩᱣᱟᱜ ᱫᱚ ᱟᱹᱰᱤ ᱵᱮᱥ ᱠᱚ ᱵᱮᱵᱚᱥᱛᱟ ᱟᱠᱟᱜᱼᱟ᱾ ᱦᱟᱛᱚᱢ, ᱟᱹᱰᱤ ᱢᱟᱨᱟᱝ ᱰᱚᱵᱟᱢ ᱥᱟᱵ ᱟᱠᱟᱜᱼᱟ᱾ ᱚᱱᱟ ᱰᱚᱵᱟ ᱨᱮᱫᱚ ᱪᱮᱫ ᱢᱮᱱᱟᱜᱼᱟ? ᱱᱚᱣᱟ ᱰᱚᱵᱟ ᱨᱮᱫᱚ ᱥᱟᱱᱤ ᱴᱟᱯᱨᱤ ᱟᱨ ᱢᱟᱥᱚᱠ ᱢᱮᱱᱟᱜᱼᱟ᱾ ᱱᱚᱣᱟ ᱜᱤᱧ ᱟᱹᱜᱩ ᱟᱠᱟᱜᱼᱟ᱾ ᱛᱮᱦᱮᱧ ᱜᱟᱯᱟ ᱢᱟ ᱱᱚᱣᱟ ᱜᱮ ᱪᱟᱹᱞᱩ ᱟᱠᱟᱱᱟ, ᱚᱱᱟᱛᱮ ᱱᱚᱣᱟ ᱜᱤᱧ ᱟᱹᱜᱩ ᱟᱠᱟᱜᱼᱟ᱾ ᱥᱟᱱᱤ ᱴᱟᱠᱨᱤᱡ ᱟᱨ ᱢᱟᱥᱚᱠ, ᱱᱚᱣᱟ ᱢᱟ ᱤᱧ ᱱᱟᱣᱟ ᱜᱤᱧ ᱟᱸᱡᱚᱢᱮᱜᱼᱟ᱾ ᱱᱚᱣᱟ ᱫᱚ ᱟᱨᱦᱚᱸ ᱪᱮᱫ? ᱥᱟᱱᱤ ᱴᱟᱠᱨᱤᱡ ᱫᱚ ᱵᱟᱝᱟ, ᱥᱟᱱᱤᱴᱟᱨᱤ ᱟᱨ ᱢᱟᱥ, ᱱᱚᱣᱟ ᱜᱮ ᱟᱹᱜᱩ ᱟᱠᱟᱜᱼᱟᱭ᱾ ᱟᱢ ᱦᱚᱸᱛᱚ ᱭᱳ, ᱮᱴᱟᱜ ᱮᱴᱟᱜ ᱜᱮᱢ ᱞᱟᱹᱭᱟᱭ ᱠᱟᱱᱟ᱾ ᱫᱮᱞᱟ, ᱵᱟᱯᱞᱟᱜ ᱠᱟᱱᱟ ᱠᱤᱱ, ᱚᱸᱰᱮ ᱵᱚᱱ ᱧᱮᱞ ᱜᱚᱫ ᱠᱤᱱᱟ᱾ ᱫᱮᱞᱟ ᱵᱚᱱ᱾ ᱱᱚᱣᱟ ᱢᱚᱱᱮ ᱨᱮ ᱟᱢ ᱜᱮ ᱢᱮᱱᱟᱢᱟ, ᱱᱚᱣᱟ ᱡᱤᱣᱤ ᱨᱮ ᱟᱢ ᱜᱮ ᱢᱮᱱᱟᱢᱟ᱾ ᱱᱚᱣᱟ ᱫᱚ ᱪᱮᱫ? ᱞᱮᱣᱛᱟ ᱠᱟᱛᱮ ᱵᱟᱦᱟ ᱢᱟᱞᱟ ᱠᱤᱱ ᱟᱯᱟᱨᱟᱣ ᱠᱟᱱᱟ? ᱥᱳᱥᱟᱞ ᱰᱤᱥᱴᱟᱱᱥ ᱢᱮᱱᱴᱮᱱ ᱠᱟᱛᱮ ᱠᱤᱱ ᱵᱟᱯᱞᱟᱜ ᱠᱟᱱᱟ᱾ ᱤᱧ ᱢᱟ ᱮᱛᱚᱦᱚᱵ ᱱᱚᱝᱠᱟᱱ ᱵᱟᱯᱞᱟᱧ ᱧᱮᱞᱮᱜᱼᱟ ᱛᱮᱦᱮᱧ ᱢᱟ᱾ ᱦᱳᱭ ᱭᱳ, ᱠᱳᱨᱳᱱᱟ ᱠᱷᱟᱹᱛᱤᱨ ᱜᱮ ᱱᱚᱝᱠᱟ ᱵᱟᱯᱞᱟ ᱫᱚ ᱦᱩᱭᱩᱜ ᱠᱟᱱᱟ᱾ ᱫᱮᱞᱟ, ᱱᱚᱣᱟ ᱦᱚᱸᱵᱚᱱ ᱮᱢᱟᱭᱟ᱾ ᱦᱮᱸ, ᱛᱤ ᱨᱮᱫᱚ ᱟᱞᱚᱵᱤᱱ ᱮᱢᱟᱭᱟ, ᱚᱱᱛᱮ ᱨᱮᱜᱮ ᱫᱚᱦᱚ ᱠᱟᱜ ᱵᱤᱱ, ᱛᱟᱭᱚᱢ ᱛᱮ ᱱᱟᱜ ᱦᱟᱞᱟᱝ ᱤᱫᱤᱭᱟ᱾ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱟᱠᱟᱱᱟ᱾ ᱫᱚᱥᱟᱨ ᱵᱷᱤᱰᱤᱭᱳ ᱧᱮᱞ ᱞᱟᱹᱜᱤᱫ ᱱᱚᱣᱟ ᱪᱮᱱᱮᱞ ᱛᱟᱵᱚᱱ ᱥᱟᱵᱥᱠᱨᱟᱭᱤᱵ ᱯᱮ᱾